ᱡᱚᱛᱚ ᱠᱚ ᱡᱚᱦᱟᱨ, ᱦᱤᱨᱞᱟᱹ ᱢᱟᱨᱟᱝ ᱵᱩᱨᱩ᱾ ᱛᱚᱵᱮ ᱪᱚᱞᱚ, ᱟᱨ ᱢᱤᱫᱴᱟᱝ ᱵᱷᱤᱰᱤᱭᱳ ᱨᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱮᱦᱮᱧ ᱟᱵᱚ ᱧᱮᱞᱟᱵᱚᱱ ᱱᱚᱣᱟ ᱡᱟᱦᱟᱸ ᱯᱨᱟᱭᱢᱟᱨᱤ ᱨᱮᱱᱟᱜ ᱟᱹᱠᱤᱞ ᱟᱦᱟᱞᱟ ᱨᱮᱱᱟᱜ ᱡᱟᱦᱟᱸ ᱠᱚᱥᱪᱮᱱ ᱠᱚ ᱛᱟᱦᱮᱸ ᱠᱟᱱᱟ, ᱦᱮᱸ ᱥᱮ, ᱞᱟᱦᱟ ᱵᱷᱤᱰᱤᱭᱳ ᱨᱮᱵᱚᱱ ᱧᱮᱞ ᱞᱮᱜᱼᱟ᱾ ᱛᱮᱦᱮᱧ ᱫᱚ ᱧᱮᱞᱟᱵᱚᱱ ᱦᱟᱸᱜ ᱱᱚᱣᱟ ᱢᱮᱛᱷ ᱠᱞᱟᱥ ᱨᱮᱱᱟᱜ, ᱦᱮᱸ ᱥᱮ, ᱢᱟᱱᱮ ᱢᱮᱛᱷ ᱠᱚᱥᱪᱮᱱ ᱧᱮᱞᱟᱵᱚ ᱮᱞᱠᱷᱟ᱾ ᱟᱫᱚ ᱪᱚᱞᱚ, ᱱᱚᱣᱟ ᱡᱟᱦᱟᱸ ᱠᱚ ᱦᱮᱡ ᱟᱠᱟᱱ ᱛᱟᱦᱮᱱᱟ, ᱱᱚᱣᱟ ᱫᱚ ᱱᱤᱦᱟᱹᱛ ᱱᱚᱝᱠᱟᱱᱟᱜ ᱦᱤᱡᱩᱜ ᱜᱮᱭᱟ᱾ ᱟᱨ ᱛᱚᱵᱮ ᱪᱚᱞᱚ ᱧᱮᱞ ᱛᱟᱵᱚᱱᱟᱯᱮ᱾ ᱱᱚᱰᱮ ᱯᱷᱟᱥᱴ ᱨᱮᱱᱟᱜ ᱠᱚᱥᱪᱮᱱ ᱢᱮᱱᱟᱜ ᱟᱠᱟᱫ, ᱟᱯᱮ ᱧᱮᱞ ᱫᱟᱲᱮᱭᱟᱜᱼᱟ ᱯᱮ᱾ ᱱᱚᱣᱟ 1 ᱠᱷᱚᱱ 100 ᱫᱷᱟᱹᱵᱤᱡ ᱞᱮᱠᱷᱟ ᱠᱚ ᱯᱷᱩᱨᱪᱟᱹ ᱥᱟᱺᱦᱤᱡ ᱚᱞ ᱢᱮ᱾ ᱱᱚᱜᱼᱚᱭ ᱛᱟᱨᱟ ᱧᱮᱞ ᱫᱟᱲᱮᱭᱟᱜᱼᱟ ᱯᱮ, ᱦᱮᱸ ᱥᱮ᱾ ᱟᱫᱚ 1 ᱠᱷᱚᱱ 100 ᱫᱷᱟᱹᱵᱤᱡ ᱞᱮᱠᱷᱟ ᱠᱚᱫᱚ, ᱟᱫᱚ ᱪᱚᱞᱚ ᱧᱮᱞ ᱫᱟᱲᱮᱭᱟᱜᱼᱟ ᱯᱮ, ᱱᱚᱜᱼᱚᱭ ᱛᱟᱨᱟ ᱱᱚᱝᱠᱟ ᱚᱞ ᱦᱩᱭ ᱠᱟᱱᱟ᱾ ᱦᱮᱸ, ᱞᱮᱠᱷᱟ ᱠᱚᱫᱚ ᱱᱚᱝᱠᱟ ᱵᱚ ᱚᱞᱟ, 1, 2, 3, 4, 5, 6, ᱱᱚᱜᱼᱚᱭ, ᱦᱮᱸ ᱥᱮ, ᱱᱚᱝᱠᱟ᱾ ᱤᱱᱟᱹ ᱯᱚᱨᱮ ᱱᱮᱠᱥᱴ ᱠᱚᱥᱪᱮᱱ ᱵᱚ ᱧᱮᱞ ᱫᱟᱲᱮᱭᱟᱜᱼᱟ᱾ ᱱᱚᱰᱮ ᱮᱢ ᱟᱠᱟᱫ ᱥᱮᱞᱮᱫ ᱢᱮ, ᱱᱚᱝᱠᱟᱱᱟᱜ ᱠᱚ ᱦᱤᱡᱩᱜᱼᱟ᱾ ᱢᱟᱱᱮ ᱱᱚᱣᱟ ᱫᱚ ᱱᱤᱭᱟᱹᱜᱤᱧ ᱵᱟᱲᱟᱭ ᱦᱚᱪᱚᱭᱮᱫ ᱵᱚᱱ ᱛᱟᱦᱮᱸᱫ ᱡᱮ ᱠᱚᱥᱪᱮᱱ ᱠᱚ ᱚᱠᱟ ᱞᱮᱠᱟᱱᱟᱜ ᱥᱤᱥᱴᱮᱢ ᱦᱤᱡᱩᱜᱼᱟ, ᱦᱮᱸ ᱥᱮ, ᱚᱱᱟᱜᱮ ᱱᱚᱣᱟ ᱵᱷᱤᱰᱤᱭᱳ ᱨᱮᱱᱟᱜ ᱢᱚᱠᱥᱚᱫ ᱫᱚ ᱠᱟᱱᱟ᱾ ᱟᱫᱚ ᱱᱚᱜᱼᱚᱭ ᱛᱟᱨᱟ ᱥᱮᱞᱮᱫ ᱠᱚ ᱱᱚᱜᱼᱚ ᱱᱚᱝᱠᱟ ᱢᱮᱱᱟᱜᱼᱟ᱾ ᱟᱫᱚ ᱪᱚᱞᱚ, ᱱᱚᱣᱟ ᱠᱚᱫᱚ ᱥᱮᱞᱮᱫ ᱦᱩᱭ ᱠᱟᱱᱟ᱾ ᱟᱨ ᱪᱚᱞᱚ ᱧᱮᱞᱮᱫᱼᱟ ᱵᱚᱱ ᱞᱟᱹᱱᱟᱹᱭ ᱠᱚᱜᱮ ᱱᱚᱜᱼᱚᱭ ᱛᱟᱨᱟ, ᱦᱮᱸ ᱥᱮ, ᱱᱚᱣᱟ ᱠᱚ ᱱᱚᱝᱠᱟ ᱤᱭᱟᱹ ᱦᱩᱭ ᱠᱟᱱᱟ, ᱟᱯᱮ ᱧᱮᱞ ᱫᱟᱲᱮᱭᱟᱜᱼᱟ ᱯᱮ ᱱᱚᱰᱮ ᱵᱷᱤᱰᱤᱭᱳ ᱛᱟᱞᱟᱛᱮ᱾ ᱟᱨ ᱱᱚᱜᱼᱚᱭ ᱠᱚ, ᱦᱮᱸ ᱥᱮ, ᱱᱚᱜᱼᱚᱭ ᱱᱚᱣᱟ ᱠᱚ ᱥᱮᱞᱮᱫ ᱦᱩᱭ ᱠᱟᱱᱟ᱾ ᱱᱚᱝᱠᱟᱱᱟᱜ ᱦᱚᱸ ᱛᱟᱦᱮᱱᱟ, ᱯᱮ ᱛᱷᱟᱨ ᱦᱚᱸ, ᱵᱟᱨ ᱛᱷᱟᱨ ᱦᱚᱸ, ᱦᱮᱸ, ᱱᱚᱝᱠᱟᱱᱟᱜ ᱥᱮᱞᱮᱫ ᱠᱚ ᱛᱟᱦᱮᱱᱟ᱾ ᱥᱮᱞᱮᱫ ᱠᱚᱢᱟ ᱵᱟᱲᱟᱭ ᱜᱮᱭᱟᱵᱚᱱ, ᱦᱮᱸ ᱥᱮ, ᱞᱟᱹᱭ ᱨᱮᱱᱟᱜ ᱵᱟᱝ ᱫᱚᱨᱠᱟᱨᱚᱜᱼᱟ, ᱠᱷᱟᱹᱞᱤ ᱤᱧ ᱫᱚ ᱱᱚᱣᱟ ᱤᱭᱟᱹ ᱛᱮᱫ ᱜᱤᱧ ᱫᱮᱠᱷᱟᱣ ᱟᱯᱮ ᱠᱟᱱᱟ᱾ ᱦᱮᱸ, ᱤᱱᱟᱹ ᱯᱚᱨᱮ ᱱᱮᱠᱥᱴ ᱥᱮᱫ ᱵᱚᱱ ᱧᱮᱞ ᱤᱫᱤ ᱠᱟᱜ ᱞᱮᱜᱮ᱾ ᱱᱚᱜᱼᱚᱭ ᱛᱟᱨᱟ ᱱᱚᱣᱟ ᱠᱚ ᱮᱞᱥᱚᱝ ᱠᱚ, ᱦᱮᱸ, ᱮᱞᱥᱚᱝ ᱠᱚ᱾ ᱤᱱᱟᱹ ᱯᱚᱨᱮ ᱱᱚᱜᱼᱚᱭ ᱵᱷᱮᱜᱮᱫ, ᱵᱷᱮᱜᱮᱫ ᱦᱚᱸ ᱱᱚᱝᱠᱟᱱᱟᱜ ᱜᱮ ᱛᱟᱦᱮᱱᱟ, ᱱᱚᱝᱠᱟ ᱧᱮᱞ ᱫᱟᱲᱮᱭᱟᱜᱼᱟ ᱵᱚ, ᱱᱚᱣᱟ ᱠᱚᱫᱚ ᱵᱷᱮᱜᱮᱫ ᱫᱟᱲᱮᱭᱟᱜᱼᱟ ᱵᱚ ᱟᱵᱚ ᱦᱚᱸ᱾ ᱤᱱᱟᱹ ᱯᱚᱨᱮ ᱱᱮᱠᱥᱴ ᱵᱚ ᱧᱮᱞ ᱤᱫᱤᱭᱟ ᱱᱟᱦᱟᱜ᱾ ᱱᱚᱜᱼᱚᱭ ᱢᱚᱱᱮ ᱠᱚᱨᱚ ᱟᱯᱮ ᱱᱤᱡᱮ ᱛᱮᱦᱚᱸ ᱵᱷᱮᱜᱮᱫ ᱫᱟᱲᱮᱭᱟᱜᱼᱟ ᱵᱚᱱ, ᱦᱮᱸ ᱥᱮ᱾ ᱱᱚᱣᱟ ᱠᱚ ᱛᱤᱱᱟᱹᱜ ᱦᱩᱭᱩᱜ ᱠᱟᱱᱟ? ᱚᱱᱟ 3 ᱠᱷᱚᱱ 5 ᱦᱟᱴᱟᱬ ᱛᱤᱱᱟᱹᱜ ᱦᱩᱭᱩᱜ ᱠᱟᱱᱟ? 2᱾ ᱱᱚᱰᱮ ᱚᱞᱴᱟᱜ ᱱᱟᱦᱟᱜ ᱵᱟᱝ ᱜᱟᱱᱚᱜᱼᱟ᱾ ᱱᱚᱰᱮ 2 ᱦᱩᱭᱩᱜᱼᱟ, ᱱᱚᱰᱮ ᱛᱤᱱᱟᱹᱜ ᱦᱩᱭᱩᱜ ᱠᱟᱱᱟ? ᱱᱚᱰᱮ 2᱾ ᱚᱱᱠᱟᱜᱮ ᱱᱚᱣᱟ ᱨᱮᱦᱚᱸ ᱛᱤᱱᱟᱹᱜ ᱦᱩᱭᱩᱜ ᱠᱟᱱᱟ? 2, ᱱᱚᱣᱟ ᱨᱮᱦᱚᱸ 2, ᱱᱚᱣᱟ ᱨᱮ 3᱾ ᱚᱱᱠᱟᱜᱮ ᱱᱚᱣᱟ ᱠᱚ ᱦᱟᱴᱟᱬ ᱞᱮᱠᱷᱟᱱ ᱛᱤᱱᱟᱹᱜ ᱦᱩᱭᱩᱜ ᱠᱟᱱᱟ? ᱦᱟᱴᱟᱬ ᱵᱷᱮᱜᱮᱫ ᱞᱮᱠᱷᱟᱱ ᱱᱚᱣᱟ ᱦᱩᱭᱩᱜ ᱠᱟᱱ ᱛᱟᱵᱚᱱᱟ ᱟᱵᱚᱣᱟᱜ 3, ᱱᱚᱰᱮ ᱥᱟᱨᱮᱡᱚᱜ ᱠᱟᱱᱟ ᱱᱚᱰᱮ 0, ᱟᱨ ᱱᱚᱰᱮ ᱦᱩᱭᱩᱜ ᱠᱟᱱᱟ 2, ᱟᱨ ᱱᱚᱰᱮ ᱦᱩᱭᱩᱜ ᱠᱟᱱᱟ ᱟᱵᱚᱣᱟᱜ 2᱾ ᱱᱚᱝᱠᱟᱜᱮ ᱱᱚᱣᱟ ᱠᱚᱫᱚ ᱥᱮᱞᱮᱫ ᱠᱚᱢᱟ ᱵᱟᱲᱟᱭ ᱜᱮᱭᱟᱵᱚᱱ, ᱦᱮᱸ ᱥᱮ? ᱵᱟᱝ ᱞᱟᱹᱠᱛᱤᱜᱼᱟ ᱞᱟᱹᱞᱟᱹᱭ ᱦᱚᱸ᱾ ᱟᱫᱚ ᱪᱚᱞᱚ ᱪᱟᱞᱟᱜ ᱠᱟᱱᱟ᱾ ᱟᱨ ᱱᱚᱜᱼᱚᱭ ᱛᱟᱨᱟᱱ ᱜᱟᱵᱟᱬ ᱠᱚ ᱛᱟᱵᱚᱱ, ᱱᱚᱝᱠᱟᱱᱟᱜ ᱜᱟᱵᱟᱬ ᱠᱚ ᱦᱤᱡᱩᱜ ᱠᱟᱱᱟ, ᱦᱮᱸ ᱥᱮ᱾ ᱟᱫᱚ ᱱᱚᱣᱟ ᱨᱮᱱᱟᱝ ᱞᱟᱹᱱᱟᱹᱭ ᱠᱚᱫᱚ ᱱᱚᱜᱼᱚ ᱱᱚᱰᱮᱧ ᱟᱹᱜᱩ ᱟᱠᱟᱫᱼᱟ᱾ ᱱᱚᱣᱟ ᱠᱚ ᱡᱟᱦᱟᱸ ᱠᱚᱥᱪᱮᱱ ᱨᱮᱱᱟᱝ ᱛᱟᱦᱮᱸ ᱠᱟᱱᱟ, ᱚᱱᱟ ᱞᱟᱹᱱᱟᱹᱭ ᱠᱚᱫᱚ ᱱᱚᱣᱟ ᱛᱟᱞᱟ ᱨᱮᱵᱚᱱ ᱧᱮᱞ ᱫᱟᱲᱮᱭᱟᱜᱼᱟ ᱡᱚᱛᱚ, ᱦᱮᱸ᱾ ᱤᱱᱟᱹ ᱯᱚᱨᱮ ᱱᱮᱠᱥᱴ ᱠᱚᱥᱪᱮᱱ ᱥᱮᱫ ᱵᱚ ᱪᱟᱞᱟᱣ ᱞᱮᱱᱜᱮ᱾ ᱱᱚᱣᱟ ᱛᱟᱨᱟᱱ ᱦᱟᱴᱟᱬ ᱦᱚᱸ ᱱᱚᱝᱠᱟᱱᱟᱜ ᱦᱤᱡᱩᱜᱼᱟ᱾ ᱦᱟᱴᱟᱬ ᱠᱚᱦᱚᱸ ᱵᱟᱲᱟᱭ ᱜᱮ ᱛᱟᱵᱚᱱᱟᱯᱮ, ᱞᱟᱹᱞᱟᱹᱭ ᱵᱟᱝ ᱞᱟᱹᱠᱛᱤᱜᱼᱟ, ᱠᱚᱥᱪᱮᱱ ᱜᱮ ᱵᱮᱥ ᱫᱮᱠᱷᱟᱣ ᱟᱯᱮ ᱠᱟᱹᱱᱟᱹᱧ, ᱦᱮᱸ᱾ ᱱᱚᱜᱼᱚ ᱱᱚᱝᱠᱟᱱᱟᱜ ᱠᱚᱥᱪᱮᱱ ᱠᱚ᱾ ᱟᱫᱚ ᱱᱚᱣᱟ ᱨᱮᱱᱟᱝ ᱫᱚ ᱱᱚᱜᱼᱚᱭ ᱞᱟᱹᱱᱟᱹᱭ ᱱᱚᱰᱮ ᱤᱧ ᱚᱞ ᱟᱠᱟᱫᱟ, ᱦᱮᱸ᱾ ᱱᱚᱣᱟ ᱞᱟᱹᱱᱟᱹᱭ ᱦᱚᱸᱯᱮ ᱧᱮᱞ ᱫᱟᱲᱮᱭᱟᱜᱼᱟ ᱪᱮᱦᱨᱟ ᱧᱚᱜ, ᱦᱮᱸ ᱥᱮ, ᱱᱚᱣᱟ ᱠᱚ, ᱦᱮᱸ᱾ ᱤᱱᱟᱹ ᱯᱚᱨᱮ ᱦᱟᱱᱛᱮ ᱱᱮᱠᱥᱴ ᱠᱚᱥᱪᱮᱱ ᱵᱚᱱ ᱧᱮᱞ ᱤᱫᱤᱭᱟ᱾ ᱴᱷᱤᱠ ᱜᱮᱭᱟ, ᱱᱚᱜᱼᱚᱭ ᱱᱚᱣᱟ ᱠᱚ ᱚᱠᱟ ᱞᱮᱠᱟ ᱛᱮᱭᱟᱨ ᱦᱩᱭᱩᱜᱼᱟ, ᱚᱱᱟ ᱠᱚᱫᱚ ᱚᱞ ᱦᱩᱭ ᱠᱟᱱᱟ᱾ ᱡᱮᱢᱚᱱ ᱱᱚᱣᱟ 70, ᱱᱚᱣᱟ ᱫᱚᱵᱚ ᱧᱮᱞ ᱫᱟᱲᱮᱭᱟᱜᱼᱟ ᱱᱚᱜᱼᱚ ᱱᱚᱰᱮ ᱴᱷᱮᱱ, ᱱᱚᱜᱼᱚᱭ 37᱾ 37 ᱫᱚ ᱪᱮᱫ ᱵᱚ ᱚᱞᱮᱜᱼᱟ, ᱦᱮᱸ ᱥᱮ? 37 ᱢᱟᱱᱮ 77᱾ ᱱᱚᱣᱟ ᱫᱚ ᱚᱞ ᱦᱟᱸᱜ ᱱᱚᱰᱮ ᱥᱠᱨᱤᱱ ᱨᱮ ᱵᱟᱝ ᱜᱟᱱᱚᱜ ᱠᱟᱱᱟ ᱛᱚ, ᱦᱮᱸ ᱥᱮ? ᱱᱚᱰᱮ ᱫᱚ ᱫᱚᱢᱮ ᱢᱚᱴᱟ ᱢᱚᱴᱟ ᱚᱞᱚᱜᱼᱟ ᱟᱨ ᱵᱟᱝ ᱥᱟᱦᱚᱵᱼᱟ ᱛᱚ ᱦᱟᱸᱜ᱾ ᱟᱫᱚ ᱚᱱᱟ ᱠᱷᱟᱹᱛᱤᱨ ᱪᱚᱞᱚ ᱱᱚᱣᱟ ᱫᱚᱧ ᱚᱞ ᱵᱮᱱᱟᱣ ᱟᱠᱟᱫ ᱛᱟᱵᱚᱱᱟ, ᱟᱯᱮ ᱱᱚᱰᱮ ᱯᱮ ᱧᱮᱞ ᱫᱟᱲᱮᱭᱟᱜᱼᱟ ᱱᱚᱜᱼᱚᱭ ᱫᱷᱚᱨᱮ᱾ ᱚᱱᱟ ᱨᱮᱱᱟᱜ ᱮᱱᱥᱟᱨ ᱠᱚᱫᱚ ᱱᱚᱜᱼᱚᱭ ᱱᱚᱣᱟ, ᱦᱮᱸ ᱥᱮ, ᱱᱚᱝᱠᱟ ᱱᱚᱣᱟ ᱠᱚ᱾ ᱱᱚᱜᱼᱚᱭ 77, ᱤᱱᱟᱹ ᱯᱚᱨᱮ ᱪᱮᱫ ᱢᱮᱱᱟᱜᱼᱟ? 49, ᱦᱮᱸ, 94, ᱱᱚᱝᱠᱟ ᱟᱹᱰᱤᱜᱟᱱ ᱢᱮᱱᱟᱜ ᱟᱠᱟᱫᱟ᱾ ᱱᱚᱜᱼᱚᱭ 86, ᱦᱮᱸ, ᱱᱚᱣᱟ 58, ᱚᱱᱠᱟ ᱦᱚᱸᱵᱚᱱ ᱞᱟᱹᱭ ᱫᱟᱲᱮᱭᱟᱜᱼᱟ, ᱱᱚᱣᱟ ᱥᱚᱨᱴᱠᱟᱴ ᱛᱮᱠᱚ ᱚᱞ ᱟᱠᱟᱫᱟ, ᱦᱮᱸ᱾ ᱤᱱᱟᱹ ᱯᱚᱨᱮ ᱱᱚᱜᱼᱚᱭ ᱠᱚ ᱟᱵᱚ ᱧᱮᱞ ᱫᱟᱲᱮᱭᱟᱜᱼᱟ ᱵᱚᱱ᱾ ᱤᱱᱟᱹ ᱯᱚᱨᱮ ᱱᱚᱝᱠᱟᱱᱟᱜ ᱠᱚᱥᱪᱮᱱ ᱦᱤᱡᱩᱜᱼᱟ, ᱡᱟᱦᱟᱸ ᱟᱹᱲᱟᱹᱛᱮ ᱚᱞ ᱦᱚᱪᱚ ᱢᱮᱭᱟᱭ, ᱦᱮᱸ ᱥᱮ᱾ ᱟᱡ ᱟᱞᱥᱚᱝ ᱛᱮ ᱚᱞ ᱠᱟᱜ, ᱚᱱᱟ ᱟᱹᱲᱟᱹᱛᱮ ᱚᱞ ᱢᱮ᱾ ᱤᱱᱟᱹ ᱯᱚᱨᱮ ᱱᱚᱰᱮ ᱵᱚᱱ ᱧᱮᱞ ᱫᱟᱲᱮᱭᱟᱜᱼᱟ, ᱚᱱᱟ ᱛᱷᱟᱹᱱᱤᱛ ᱢᱟᱱ, ᱢᱟᱱᱮ ᱥᱛᱷᱟᱱᱤᱭᱚ ᱢᱟᱱ, ᱡᱟᱦᱟᱸ ᱵᱚ ᱢᱮᱱᱮᱫ ᱠᱟᱱᱟ, ᱢᱟᱱᱮ ᱱᱚᱣᱟ ᱡᱟᱦᱟᱸ ᱛᱤᱱᱟᱹᱝ ᱠᱟᱱᱟ? 8 ᱠᱟᱱᱟ ᱥᱮ? 8 ᱨᱮᱱᱟᱜ ᱛᱷᱟᱹᱱᱤᱛ ᱢᱟᱱ ᱛᱤᱱᱟᱹᱜ ᱦᱩᱭᱩᱜᱼᱟ? 800᱾ ᱚᱱᱠᱟᱜᱮ ᱜᱟᱵᱟᱬ ᱪᱟ ᱱᱚᱰᱮ ᱵᱚᱱ ᱧᱮᱞ ᱫᱟᱲᱮᱭᱟᱜᱼᱟ᱾ ᱱᱚᱣᱟ ᱜᱟᱵᱟᱬ ᱪᱟ ᱵᱟᱨᱟᱵᱟᱨᱤ ᱪᱮᱫ ᱦᱩᱭᱩᱜᱼᱟ? ᱱᱚᱣᱟ ᱨᱮᱱᱟᱜ ᱯᱷᱚᱨᱢᱩᱞᱟ ᱠᱟᱱᱟ ᱱᱟᱦᱟᱜ ᱱᱚᱣᱟ ᱫᱚ᱾ ᱜᱟᱵᱟᱬ ᱨᱮᱱᱟᱜ ᱜᱟᱵᱟᱬ ᱪᱟ, ᱜᱟᱵᱟᱬ, ᱜᱟᱵᱟᱬ ᱦᱟ ᱵᱟᱨᱟᱵᱟᱨᱤ ᱪᱮᱫ ᱦᱩᱭᱩᱜ ᱠᱟᱱᱟ? ᱟᱫᱚ ᱜᱟᱬᱟ ᱦᱩᱭᱩᱜᱼᱟ, ᱦᱮᱸ ᱥᱮ? ᱤᱱᱟᱹ ᱯᱚᱨᱮ ᱱᱮᱠᱥᱴ ᱟᱜ ᱵᱚᱱ ᱧᱮᱞ ᱤᱫᱤ ᱠᱟᱜ ᱞᱮᱜᱮ᱾ ᱱᱚᱰᱮ ᱚ ᱱᱚᱢᱵᱚᱨ ᱵᱚᱱ ᱧᱮᱞ ᱠᱟᱜ ᱞᱮᱜᱮ᱾ 1 ᱴᱟᱠᱟ ᱵᱟᱨᱟᱵᱟᱨᱤ ᱯᱷᱟᱫᱟ ᱯᱚᱭᱥᱟ᱾ ᱱᱚᱰᱮ ᱫᱚ ᱦᱩᱭᱩᱜ ᱠᱟᱱᱟ 1 ᱴᱟᱠᱟ ᱵᱟᱨᱟᱵᱟᱨᱤ 100 ᱯᱩᱭᱥᱟᱹ ᱦᱩᱭᱩᱜᱼᱟ, ᱦᱮᱸ ᱥᱮ? ᱤᱱᱟᱹ ᱯᱚᱨᱮ ᱚᱱᱠᱟᱜᱮ ᱱᱚᱣᱟ ᱦᱟᱴᱟᱬ ᱪᱟ ᱜᱟᱵᱟᱬ, ᱦᱟᱴᱟᱬ ᱦᱟ ᱥᱮᱞᱮᱫ, ᱱᱚᱰᱮ ᱪᱮᱫ ᱦᱩᱭᱩᱜᱼᱟ? ᱦᱟᱲᱟ, ᱦᱟᱲᱟ ᱥᱮᱞᱮᱫ ᱦᱟᱴᱟᱬᱥᱟ, ᱱᱚᱝᱠᱟ ᱦᱩᱭᱩᱜ ᱠᱟᱱᱟ᱾ ᱟᱫᱚ ᱱᱚᱣᱟ ᱠᱚᱫᱚ ᱱᱟᱦᱟᱜ ᱪᱚᱞᱚᱧ ᱚᱞ ᱟᱠᱟᱫ ᱛᱟᱵᱚᱱᱟ ᱱᱚᱣᱟ ᱨᱮ᱾ ᱱᱚᱣᱟ ᱛᱟᱨᱟ 100 ᱯᱩᱭᱥᱟᱹ, ᱯᱮ ᱨᱟᱦᱟᱲᱟ, ᱤᱱᱟᱹ ᱯᱚᱨᱮ ᱱᱚᱣᱟ ᱠᱚᱨᱮ ᱢᱮᱱᱟᱜ ᱛᱟᱵᱚᱱᱟ, ᱱᱚᱣᱟ ᱱᱚᱰᱮ ᱢᱮᱱᱟᱜᱼᱟ ᱢᱤᱫ, ᱜᱮᱞ, ᱥᱟᱭ, ᱜᱮᱥᱟᱭ᱾ ᱱᱚᱜᱼᱚ ᱱᱚᱣᱟ ᱠᱚ ᱧᱮᱞᱮᱫ ᱯᱮ, ᱢᱤᱫ, ᱜᱮᱞ, ᱥᱟᱭ, ᱜᱮᱥᱟᱭ, ᱱᱚᱣᱟ ᱠᱚᱫᱚ ᱪᱮᱫ ᱠᱟᱱᱟ? ᱱᱚᱣᱟ ᱠᱚᱫᱚ ᱢᱮᱛᱟᱜᱼᱟ ᱟᱵᱚ ᱮᱞᱥᱚᱝ᱾ ᱦᱮᱸ, ᱱᱚᱣᱟ ᱠᱚᱫᱚ ᱮᱞᱥᱚᱝ ᱵᱚ ᱢᱮᱛᱟᱜ ᱠᱟᱱᱟ᱾ ᱤᱱᱟᱹ ᱯᱚᱨᱮ ᱟᱵᱚᱣᱟᱜ ᱞᱟᱥᱴ ᱠᱚᱥᱪᱮᱱ, ᱱᱚᱣᱟ ᱮᱸᱜᱟᱛᱮ ᱡᱟᱦᱟᱸ ᱛᱟᱞᱟᱨᱮ ᱦᱩᱭ ᱫᱚᱨᱠᱟᱨ, ᱚᱱᱟ ᱞᱟᱥᱴ ᱨᱮᱠᱚ ᱮᱢ ᱟᱠᱟᱫᱟ ᱠᱚᱥᱪᱮᱱ, ᱪᱤᱠᱟᱹᱭᱟᱢ? ᱟᱫᱚ ᱪᱚᱞᱚ, ᱱᱚᱜᱼᱚᱭ ᱡᱮᱢᱚᱱ ᱱᱚᱣᱟ ᱨᱮᱱᱟᱜ ᱫᱟᱣᱟᱲ ᱠᱚ, ᱯᱮ ᱨᱮᱱᱟᱜ, ᱯᱩᱱ ᱨᱮᱱᱟᱜ, ᱢᱚᱬᱮ ᱨᱮᱱᱟᱜ, ᱮᱭᱟᱭ ᱨᱮᱱᱟᱜ ᱫᱟᱣᱟᱲ ᱮ ᱚᱞᱮ ᱞᱟᱹᱭ ᱠᱟᱫᱟ, ᱫᱟᱣᱟᱲ ᱢᱟᱱᱮ ᱱᱟᱢᱛᱟ ᱚᱞ, ᱦᱮᱸ ᱥᱮ? ᱟᱫᱚ ᱟᱵᱚ ᱱᱟᱢᱛᱟ ᱫᱚ ᱱᱚᱝᱠᱟ ᱵᱚ ᱯᱟᱲᱦᱟᱣᱟ, ᱧᱮᱞ ᱯᱮ ᱱᱚᱜᱼᱚᱭ, ᱢᱟᱱᱮ ᱯᱮ ᱢᱤᱫ ᱟᱝ ᱯᱮ, ᱯᱮ ᱵᱟᱨ ᱟᱝ ᱛᱩᱨᱩᱭ, ᱯᱮ ᱯᱮ ᱟᱝ ᱟᱨᱮ, ᱱᱚᱝᱠᱟ ᱵᱚ ᱯᱟᱲᱦᱟᱣᱟ ᱟᱵᱚ ᱞᱮᱠᱟ ᱛᱮᱫᱚ᱾ ᱦᱮᱸ, ᱤᱱᱟᱹ ᱯᱚᱨᱮ ᱟᱨᱦᱚᱸ ᱢᱮᱱᱟᱜ ᱟᱠᱟᱫᱟ ᱯᱩᱱ ᱨᱮᱱᱟᱜ ᱦᱚᱸ, ᱟᱨ ᱢᱚᱬᱮ ᱨᱮᱱᱟᱜ ᱦᱚᱸ ᱢᱮᱱᱟᱜᱼᱟ, ᱛᱩᱨᱩᱭ ᱨᱮᱱᱟᱜ ᱦᱚᱸ ᱢᱮᱱᱟᱜᱼᱟ, ᱦᱮᱸ ᱥᱮ, ᱱᱤᱱᱟᱹᱝ ᱦᱟᱹᱵᱤᱡ ᱜᱮ᱾ ᱱᱚᱰᱮ ᱟᱡ ᱚᱞ ᱞᱟᱹᱭ ᱟᱠᱟᱫ ᱫᱚ, ᱢᱟᱱᱮ ᱯᱩᱱᱭᱟᱹ ᱨᱮᱱᱟᱜ ᱜᱮ ᱱᱟᱦᱟᱜ, ᱦᱮᱸ ᱥᱮ, ᱯᱩᱱᱭᱟᱹ ᱨᱮᱱᱟᱜ ᱚᱞ ᱜᱮ ᱞᱟᱹᱭ ᱟᱠᱟᱫᱟᱭ᱾ ᱟᱫᱚ ᱤᱱᱟᱹ ᱜᱮ ᱱᱟᱦᱟᱜ᱾ ᱟᱫᱚ ᱱᱚᱣᱟ ᱨᱮᱢᱟ ᱱᱟᱦᱟᱜ ᱡᱟᱹᱥᱛᱤ ᱚᱱᱠᱟᱱᱟᱜ ᱵᱟᱲᱟᱭ ᱛᱮᱭᱟᱜ ᱢᱟ ᱵᱟᱝ, ᱡᱮᱞᱮᱧ ᱦᱚᱸ ᱵᱟᱝ ᱡᱮᱞᱮᱧ ᱚᱱᱟ ᱵᱷᱤᱰᱤᱭᱳ ᱫᱚ᱾ ᱟᱵᱚ ᱱᱤᱭᱟᱹ ᱜᱮ ᱛᱟᱦᱮᱸ ᱠᱟᱱᱟ ᱡᱟᱦᱟᱸ ᱠᱚᱥᱪᱮᱱ ᱠᱚ, ᱦᱮᱸ ᱥᱮ, ᱵᱟᱲᱟᱭ ᱠᱟᱜ ᱞᱟᱹᱠᱛᱤᱜ ᱠᱟᱱᱟ ᱡᱮ ᱚᱠᱟ ᱞᱮᱠᱟᱱᱟᱜ ᱠᱚᱥᱪᱮᱱ ᱠᱚ ᱦᱤᱡᱩᱜᱼᱟ ᱯᱨᱟᱭᱢᱟᱨᱤ ᱟᱹᱠᱤᱞ ᱟᱦᱞᱟ ᱨᱮ᱾ ᱟᱫᱚ ᱡᱟᱦᱟᱸ ᱞᱟᱦᱟ ᱞᱮᱠᱟᱱᱟᱜ ᱛᱟᱦᱮᱸ ᱠᱟᱱᱟ, ᱚᱱᱠᱟᱱᱟᱜ ᱢᱟ ᱵᱟᱝ, ᱡᱟᱹᱥᱛᱤ ᱵᱟᱝ ᱞᱟᱹᱞᱟᱹᱭ ᱦᱩᱭᱩᱜᱼᱟ, ᱚᱱᱟ ᱢᱟ ᱥᱚᱞᱵᱷ ᱦᱩᱭᱩᱜᱼᱟ ᱛᱚ᱾ ᱦᱮᱸ, ᱟᱫᱚ ᱪᱚᱞᱚ ᱛᱚᱵᱮ ᱱᱚᱣᱟ ᱵᱷᱤᱰᱤᱭᱳ ᱫᱚ ᱡᱟᱹᱥᱛᱤ ᱵᱟᱵᱚ ᱡᱮᱞᱮᱧᱟ, ᱱᱚᱰᱮ ᱜᱮᱵᱚ ᱠᱮᱪᱮᱫ ᱠᱟᱜ ᱛᱮᱦᱮᱧ ᱫᱚ᱾ ᱟᱨ ᱡᱩᱫᱤ ᱟᱨᱦᱚᱸ ᱠᱷᱚᱡᱚᱜ ᱛᱟᱵᱚᱱᱟᱯᱮ ᱚᱱᱠᱟᱱᱟᱜ ᱵᱷᱤᱰᱤᱭᱳ ᱠᱚ ᱞᱟᱹᱭ ᱛᱟᱵᱚᱱ ᱯᱮ, ᱵᱮᱥᱤᱠ ᱠᱚᱨᱮᱱᱟᱜ ᱦᱚᱸ ᱠᱷᱚᱡᱚᱜ ᱠᱷᱟᱱ ᱯᱮ, ᱠᱚᱥᱪᱮᱱ ᱛᱤᱱᱟᱹᱜ ᱜᱟᱱ ᱢᱮᱱᱟᱜᱼᱟ ᱚᱱᱟ ᱨᱮᱱᱟᱜ ᱤᱧ ᱟᱹᱜᱩᱭᱟ ᱡᱩᱫᱤ᱾ ᱛᱚᱵᱮ ᱡᱚᱛᱚ ᱠᱚ ᱫᱚᱦᱲᱟ ᱛᱮ ᱡᱚᱦᱟᱨ, ᱦᱤᱨᱞᱟᱹ ᱢᱟᱨᱟᱝ ᱵᱩᱨᱩ, ᱱᱮᱠᱥᱴ ᱵᱷᱤᱰᱤᱭᱳ ᱨᱮᱵᱚ ᱧᱟᱯᱟᱢᱟ᱾ ᱫᱚᱦᱲᱟ ᱛᱮ ᱡᱚᱦᱟᱨ᱾